ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱵᱟᱦᱟᱢᱚᱭ ᱠᱳᱥᱚᱞᱟ ᱦᱟᱸᱥᱫᱟ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱵᱟᱦᱟᱢᱚᱭ ᱠᱳᱥᱚᱞᱟ ᱦᱟᱸᱥᱫᱟ᱾ ᱵᱟᱦᱟ ᱢᱟᱹᱭ ᱠᱳᱥᱚᱞᱟ ᱦᱟᱸᱥᱫᱟ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱵᱟᱦᱟ ᱢᱟᱹᱭ ᱠᱳᱥᱚᱞᱟ ᱦᱟᱸᱥᱫᱟ᱾ ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱥᱩᱠᱞᱟᱞ ᱦᱟᱸᱥᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱯᱚᱱᱚᱛ ᱫᱟᱸᱫᱮᱨ ᱢᱩᱠᱟᱵᱮᱞᱟ ᱯᱷᱟᱱᱰ, SDRF, ᱠᱷᱚᱱ ᱫᱚᱥᱟᱨ ᱠᱤᱥᱛᱤ ᱞᱮᱠᱟᱛᱮ ᱚᱱᱫᱷᱨᱚ ᱯᱨᱚᱫᱮᱥ ᱯᱚᱱᱚᱛ ᱫᱚ 500 ᱠᱳᱴᱤ ᱴᱟᱠᱟ ᱟᱨ ᱛᱟᱢᱤᱞᱱᱟᱲᱩ ᱯᱚᱱᱚᱛ ᱫᱚ 450 ᱠᱳᱴᱤ ᱴᱟᱠᱟ ᱮᱢ ᱦᱟᱛᱟᱲ ᱞᱟᱹᱜᱤᱫ ᱛᱮ ᱠᱮᱱᱫᱨᱤᱭᱚ ᱥᱚᱨᱟᱥᱴᱨᱚ ᱢᱚᱱᱛᱨᱚᱠ ᱮ ᱦᱩᱠᱩᱢ ᱟᱠᱟᱫᱮᱭᱟ᱾ ᱥᱚᱨᱟᱥᱴᱨᱚ ᱢᱚᱱᱛᱨᱚᱠ ᱫᱚ ᱱᱮ ᱢᱩᱫᱽ ᱨᱮᱜᱮ ᱵᱟᱱᱟᱨ ᱯᱚᱱᱚᱛ ᱜᱮ ᱯᱩᱭᱞᱩ ᱠᱤᱥᱛᱤ ᱴᱟᱠᱟ ᱫᱚᱭ ᱵᱷᱮᱡᱟ ᱟᱠᱟᱫ ᱠᱤᱱᱟ᱾ ᱤᱱᱟᱹ ᱵᱮᱜᱚᱨ ᱦᱚᱸ ᱢᱟᱱᱚᱛᱟᱱ ᱢᱟᱨᱟᱝ ᱢᱚᱱᱛᱨᱤ ᱫᱚ ᱪᱮᱱᱱᱟᱭ ᱨᱮᱭᱟᱜ ᱥᱚᱦᱚᱨ ᱨᱮ ᱵᱟᱱ ᱚᱵᱚᱥᱛᱟ ᱥᱟᱢᱵᱲᱟᱣ ᱞᱟᱹᱜᱤᱫ ᱡᱟᱹᱛᱤᱭᱟᱹᱨᱤ ᱫᱟᱸᱫᱮᱨ ᱢᱩᱠᱟᱵᱤᱞᱟ ᱯᱷᱟᱱᱰ, NDMF, ᱠᱷᱚᱱ 561 ᱠᱳᱴᱤ 29 ᱞᱟᱠᱷ ᱴᱟᱠᱟ ᱠᱟᱹᱣᱰᱤ ᱜᱚᱲᱚ ᱮᱢ ᱨᱮᱭᱟᱜ ᱠᱟᱛᱷᱟ ᱦᱚᱸᱭ ᱪᱷᱟᱹᱴᱭᱟᱹᱨ ᱟᱠᱟᱫᱼᱟ᱾ ᱞᱟᱹᱭ ᱛᱚᱨᱟ ᱜᱟᱱᱚᱜᱼᱟ ᱡᱮ ᱜᱩᱨᱞᱟᱹᱣ ᱦᱟᱫᱟᱨ ᱦᱚᱭ ᱢᱤᱜᱡᱚᱢ ᱠᱷᱟᱹᱛᱤᱨ ᱛᱮ ᱯᱟᱨᱚᱢᱮᱱ 8 ᱥᱮᱨᱢᱟ ᱵᱷᱤᱛᱨᱤ ᱨᱮ ᱯᱮ ᱫᱷᱟᱣ ᱵᱚᱛᱚᱨᱟᱱ ᱵᱟᱱ ᱦᱚᱵᱤᱜᱚᱛ ᱨᱮ ᱯᱟᱲᱟᱣ ᱮᱱᱟ᱾ ᱱᱚᱛᱮ ᱠᱮᱱᱫᱨᱤᱭᱚ ᱫᱩᱜ ᱫᱟᱨᱟᱢ ᱫᱚᱯᱛᱚᱨ ᱨᱤᱱᱤᱡ ᱢᱚᱱᱛᱨᱤ ᱢᱟᱱᱚᱛᱟᱱ ᱨᱟᱡᱽᱱᱟᱛᱷ ᱥᱤᱝ ᱫᱚ ᱛᱮᱦᱮᱧ ᱩᱰᱟᱹᱱ ᱜᱟᱹᱰᱤ ᱛᱮ ᱜᱩᱨᱞᱟᱹᱣ ᱦᱟᱫᱟᱨ ᱦᱚᱭ ᱢᱤᱜᱡᱚᱢ ᱛᱮ ᱠᱷᱩᱛᱤ ᱟᱠᱟᱱ ᱛᱟᱢᱤᱞᱱᱟᱲᱩ ᱯᱚᱱᱚᱛ ᱨᱮᱭᱟᱜ ᱵᱟᱱ ᱮᱞᱟᱠᱟ ᱠᱚᱭ ᱧᱮᱞ ᱟᱹᱪᱩᱨ ᱟᱠᱟᱫᱼᱟ᱾ ᱤᱱᱟᱹ ᱛᱟᱭᱚᱢ ᱜᱮ ᱩᱱᱤ ᱫᱚ ᱪᱮᱱᱱᱟᱭ ᱨᱮ ᱯᱚᱱᱚᱛ ᱢᱩᱠᱷᱭᱚᱢᱚᱱᱛᱨᱤ ᱢᱟᱱᱚᱛᱟᱱ ᱮᱢ ᱠᱮ ᱥᱴᱟᱞᱤᱱ ᱥᱟᱞᱟᱜ ᱢᱤᱫ ᱫᱩᱯᱲᱩᱵ ᱨᱮ ᱥᱮᱞᱮᱫ ᱞᱮᱱᱟ᱾ ᱠᱷᱚᱭ ᱠᱷᱩᱛᱤ ᱦᱤᱥᱟᱹᱵ ᱱᱤᱠᱟᱹᱥ ᱞᱟᱹᱜᱤᱫ ᱛᱮ ᱢᱤᱫᱴᱟᱝ ᱠᱮᱱᱫᱨᱤᱭᱚ ᱫᱚᱞ ᱫᱚ ᱟᱹᱰᱤ ᱞᱚᱜᱚᱱ ᱢᱟᱪᱷᱟ ᱪᱮᱱᱱᱟᱭ ᱛᱮᱠᱚ ᱥᱮᱴᱮᱨᱚᱜᱼᱟ ᱢᱮᱱᱛᱮ ᱦᱚᱸ ᱢᱟᱱᱚᱛᱟᱱ ᱥᱤᱝ ᱫᱚᱭ ᱞᱟᱹᱭ ᱛᱚᱨᱟ ᱟᱠᱟᱫᱼᱟ᱾ ᱡᱚᱢᱢᱩ ᱠᱟᱥᱢᱤᱨ ᱨᱟᱠᱷᱟ ᱫᱚᱦᱚ ᱥᱩᱫᱷᱨᱟᱹᱣ ᱵᱤᱞ ᱟᱨ ᱡᱚᱢᱢᱩ ᱠᱟᱥᱢᱤᱨ ᱵᱮᱨᱮᱫ ᱨᱩᱣᱟᱹᱲ ᱥᱩᱫᱷᱨᱟᱹᱣ ᱵᱤᱞ ᱵᱟᱱᱟᱨ ᱵᱤᱞ ᱜᱮ ᱞᱳᱠᱥᱚᱵᱷᱟ ᱨᱮ ᱯᱟᱥ ᱮᱱᱟ᱾ ᱚᱱᱟ ᱠᱤᱱ ᱵᱤᱞ ᱨᱮᱭᱟᱜ ᱨᱟᱯᱟᱪᱟᱜ ᱡᱚᱵᱟᱵ ᱨᱮ ᱠᱮᱱᱫᱨᱤᱭᱚ ᱥᱚᱨᱟᱥᱴᱨᱚ ᱫᱚᱯᱛᱚᱨ ᱢᱚᱱᱛᱨᱤ ᱢᱟᱱᱚᱛᱟᱱ ᱚᱢᱤᱛ ᱥᱟᱦᱟ ᱫᱚᱭ ᱞᱟᱹᱭ ᱟᱠᱟᱫᱼᱟ ᱡᱮ ᱯᱟᱨᱚᱢᱮᱱ 70 ᱥᱮᱨᱢᱟ ᱫᱷᱩᱨᱤᱭᱟᱹ ᱡᱟᱦᱟᱸᱭ ᱢᱟᱱᱣᱟ ᱠᱚᱠᱚ ᱮᱲᱮ ᱟᱠᱟᱫ ᱠᱚᱣᱟ, ᱩᱱᱠᱩ ᱡᱚᱛᱷᱟᱛ ᱦᱚᱠ ᱟᱹᱭᱫᱟᱹᱨ ᱮᱢ ᱫᱤᱥᱟᱹ ᱜᱮ ᱚᱱᱟ ᱵᱤᱞ ᱟᱹᱜᱩ ᱟᱠᱟᱱᱟ᱾ ᱥᱟᱶᱛᱟ ᱨᱮ ᱮᱲᱮ ᱟᱠᱟᱱ ᱠᱚᱣᱟᱜ ᱦᱚᱠ ᱟᱹᱭᱫᱟᱹᱨ ᱨᱟᱠᱷᱟ ᱫᱚᱦᱚ ᱥᱟᱱᱟᱢ ᱠᱚᱣᱟᱜ ᱫᱟᱭᱵᱷᱟᱨ ᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱠᱟᱥᱢᱤᱨ ᱨᱤᱱ ᱚᱵᱷᱤᱵᱟᱥᱤ ᱜᱟᱸᱛᱟᱠ ᱜᱷᱟᱞᱚᱜ ᱥᱟᱶᱛᱟ ᱨᱤᱱ ᱥᱟᱱᱟᱢ ᱠᱚᱣᱟᱜ ᱵᱷᱟᱹᱞᱟᱹᱭ ᱨᱮ ᱨᱤᱦᱤᱴ ᱢᱮᱱᱟᱭᱟ᱾ ᱚᱱᱟ ᱠᱤᱱ ᱵᱤᱞ ᱫᱚ ᱡᱚᱢᱢᱩ ᱠᱟᱥᱢᱤᱨ ᱨᱮᱭᱟᱜ ᱥᱟᱶᱛᱟ ᱟᱹᱨᱤ, ᱠᱟᱹᱣᱰᱤ ᱟᱹᱨᱤ ᱟᱨ ᱥᱮᱪᱮᱫ ᱯᱟᱦᱴᱟ ᱨᱮᱠᱚ ᱛᱟᱭᱚᱢ ᱟᱠᱟᱱ ᱜᱟᱸᱛᱟᱠ ᱠᱚ ᱞᱟᱹᱜᱤᱫ ᱛᱮ ᱠᱷᱟᱥ ᱠᱟᱛᱮ ᱠᱟᱹᱢᱤ ᱨᱮ ᱡᱚᱣᱟᱣ ᱦᱩᱭᱩᱜᱼᱟ ᱢᱮᱱᱛᱮ ᱦᱚᱸ ᱢᱟᱱᱚᱛᱟᱱ ᱚᱢᱤᱛ ᱥᱟᱦᱟ ᱫᱚᱭ ᱞᱟᱹᱭ ᱛᱚᱨᱟ ᱟᱠᱟᱫᱼᱟ᱾ ᱵᱩᱨᱩ ᱥᱟᱸᱜᱷᱟᱨ ᱨᱮ ᱪᱟᱞᱟᱣ ᱟᱠᱟᱱ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱛᱮᱦᱮᱧ ᱠᱟᱨᱥᱤᱭᱟᱝ ᱨᱮᱭᱟᱜ ᱯᱟᱝᱠᱷᱟᱵᱟᱲᱤ ᱨᱳᱰ ᱪᱟᱦᱟ ᱵᱟᱜᱟᱱ ᱛᱮᱭ ᱪᱟᱞᱟᱣ ᱞᱮᱱᱟ᱾ ᱪᱟᱦᱟ ᱵᱟᱜᱟᱱ ᱨᱮᱱ ᱠᱷᱟᱹᱴᱟᱹᱞᱤ ᱠᱚ ᱥᱟᱞᱟᱜ ᱨᱚᱯᱚᱲ ᱜᱟᱞᱢᱟᱨᱟᱣ ᱥᱟᱶ ᱥᱟᱶᱛᱮ ᱩᱱᱤ ᱫᱚ ᱚᱸᱰᱮᱱᱟᱜ ᱥᱟᱡᱽ ᱛᱮ ᱥᱟᱡᱟᱣ ᱠᱟᱛᱮ ᱪᱟᱦᱟ ᱥᱟᱠᱟᱢ ᱦᱚᱸᱭ ᱦᱮᱡ ᱟᱠᱟᱫᱼᱟ᱾ ᱞᱟᱹᱭ ᱛᱚᱨᱟ ᱜᱟᱱᱚᱜᱼᱟ ᱡᱮ ᱢᱟᱱᱚᱛᱤᱭᱟᱹ ᱢᱩᱠᱷᱭᱚᱢᱚᱱᱛᱨᱤ ᱫᱚ ᱵᱩᱨᱩ ᱥᱟᱸᱜᱷᱟᱨ ᱨᱮ ᱦᱚᱞᱟ ᱜᱮ ᱠᱟᱨᱥᱤᱭᱟᱝ ᱛᱮᱭ ᱥᱮᱴᱮᱨ ᱟᱠᱟᱱᱟ᱾ ᱠᱟᱨᱥᱤᱭᱟᱝ ᱨᱮᱭᱟᱜ ᱴᱟᱣᱩᱱ ᱦᱚᱞ ᱨᱮ ᱩᱱᱤ ᱫᱚ ᱜᱷᱟᱨᱚᱸᱡᱽ ᱨᱮᱭᱟᱜ ᱢᱤᱫᱴᱟᱝ ᱟᱠᱷᱲᱟ ᱨᱮᱦᱚᱸᱭ ᱥᱮᱞᱮᱫᱚᱜᱼᱟ ᱢᱮᱱᱛᱮ ᱵᱟᱰᱟᱭ ᱟᱠᱟᱱᱟ᱾ ᱛᱮᱞᱮᱝᱜᱟᱱᱟ ᱯᱚᱱᱚᱛ ᱠᱚᱝᱜᱨᱮᱥ ᱯᱟᱨᱥᱮᱛ ᱢᱟᱱᱚᱛᱟᱱ ᱮ ᱨᱮᱵᱚᱱᱛ ᱨᱮᱰᱰᱤ ᱜᱮ ᱚᱱᱟ ᱯᱚᱱᱚᱛ ᱨᱤᱱᱤᱡ ᱫᱚᱥᱟᱨ ᱢᱩᱠᱷᱭᱚᱢᱚᱱᱛᱨᱤ ᱞᱮᱠᱟᱛᱮ ᱛᱮᱦᱮᱧ ᱠᱤᱨᱤᱭᱟᱹᱭ ᱟᱛᱟᱝ ᱠᱮᱫᱼᱟ᱾ ᱦᱟᱭᱫᱨᱟᱵᱟᱫᱽ ᱨᱮᱭᱟᱜ ᱞᱟᱞ ᱵᱟᱦᱟᱫᱩᱨ ᱥᱟᱥᱛᱨᱤ ᱥᱴᱮᱰᱤᱭᱟᱢ ᱨᱮ ᱢᱤᱫ ᱥᱟᱯᱲᱟᱣ ᱟᱠᱷᱲᱟ ᱨᱮ ᱯᱚᱱᱚᱛ ᱜᱚᱢᱠᱮ ᱢᱟᱱᱚᱛᱟᱱ ᱛᱟᱢᱤᱞᱤᱥᱟᱭ ᱥᱚᱣᱱᱫᱚᱨᱨᱟᱡᱚᱱ ᱫᱚ ᱩᱱᱤ ᱠᱤᱨᱤᱭᱟᱹᱭ ᱟᱛᱟᱝ ᱦᱚᱪᱚ ᱠᱮᱫᱮᱭᱟ᱾ ᱛᱮᱞᱮᱝᱜᱟᱱᱟ ᱯᱚᱱᱚᱛ ᱨᱤᱱᱤᱡ ᱩᱯᱚᱢᱩᱠᱷᱭᱚᱢᱚᱱᱛᱨᱤ ᱞᱮᱠᱟᱛᱮ ᱵᱷᱟᱴᱴᱤ ᱵᱤᱠᱨᱚᱢᱟᱨᱠᱟ ᱢᱟᱞᱞᱩ ᱦᱚᱸ ᱠᱤᱨᱤᱭᱟᱹᱭ ᱟᱛᱟᱝ ᱠᱮᱫᱼᱟ᱾ ᱥᱟᱯᱲᱟᱣ ᱟᱠᱷᱲᱟ ᱨᱮ ᱵᱷᱟᱨᱚᱛ ᱡᱟᱠᱟᱛ ᱠᱚᱝᱜᱨᱮᱥ ᱯᱟᱨᱥᱮᱛ ᱢᱟᱱᱚᱛᱟᱱ ᱢᱚᱞᱞᱤᱠᱟᱨᱡᱩᱱ ᱠᱷᱟᱲᱜᱮ, ᱢᱟᱱᱚᱛᱤᱭᱟᱹ ᱥᱳᱱᱤᱭᱟ ᱜᱟᱱᱫᱷᱤ, ᱢᱟᱱᱚᱛᱤᱭᱟᱹ ᱯᱨᱤᱭᱟᱝᱠᱟ ᱜᱟᱱᱫᱷᱤ, ᱢᱟᱱᱚᱛᱟᱱ ᱨᱟᱦᱩᱞ ᱜᱟᱱᱫᱷᱤ ᱜᱷᱟᱞᱚᱜ ᱠᱚᱝᱜᱨᱮᱥ ᱮᱢᱮᱞᱮ ᱠᱚ ᱥᱮᱴᱮᱨ ᱠᱚ ᱛᱟᱦᱮᱸ ᱠᱟᱱᱟ᱾ ᱞᱟᱹᱭ ᱛᱚᱨᱟ ᱜᱟᱱᱚᱜᱼᱟ ᱡᱮ ᱦᱟᱞᱮ ᱜᱮ ᱦᱩᱭᱮᱱ ᱢᱚᱬᱮ ᱜᱚᱴᱟᱝ ᱯᱚᱱᱚᱛ ᱨᱮᱭᱟᱜ ᱵᱤᱫᱷᱟᱱ ᱥᱚᱵᱷᱟ ᱵᱟᱪᱷᱱᱟᱣ ᱨᱮ ᱠᱚᱝᱜᱨᱮᱥ ᱫᱚ ᱛᱮᱞᱮᱝᱜᱟᱱᱟ ᱥᱩᱢᱩᱝ ᱨᱮᱜᱮ ᱠᱚ ᱡᱤᱛᱠᱟᱹᱨ ᱟᱠᱟᱱᱟ᱾ ᱩᱱᱠᱩ ᱫᱚ ᱵᱤᱟᱨᱮᱥ ᱟᱜ ᱛᱤ ᱠᱷᱚᱱ ᱠᱷᱮᱢᱚᱛᱟ ᱠᱚ ᱫᱚᱠᱷᱚᱞ ᱠᱮᱫᱼᱟ᱾ ᱱᱚᱛᱮ ᱢᱤᱡᱳᱨᱟᱢ ᱯᱚᱱᱚᱛ ᱨᱤᱱᱤᱡ ᱱᱟᱣᱟ ᱢᱩᱠᱷᱭᱚᱢᱚᱱᱛᱨᱤ ᱞᱮᱠᱟᱛᱮ ᱡᱳᱨᱟᱢ ᱯᱤᱯᱤᱞᱥ ᱢᱩᱵᱷᱢᱮᱱᱴ, ᱡᱮᱰᱯᱤᱮᱢ, ᱞᱤᱰᱟᱨ ᱢᱟᱱᱚᱛᱟᱱ ᱞᱟᱞ ᱫᱩᱦᱳᱢᱟ ᱫᱚ ᱜᱟᱯᱟ ᱠᱤᱨᱤᱭᱟᱹᱭ ᱟᱛᱟᱝᱟ᱾ ᱢᱤᱡᱳᱨᱟᱢ ᱯᱚᱱᱚᱛ ᱵᱤᱫᱷᱟᱱ ᱥᱚᱵᱷᱟ ᱨᱮᱭᱟᱜ 40 ᱜᱚᱴᱟᱝ ᱴᱷᱟᱶ ᱢᱩᱫᱽᱨᱮ ᱡᱮᱰᱯᱤᱮᱢ ᱫᱚᱞ ᱫᱚ 27 ᱜᱚᱴᱟᱝ ᱴᱷᱟᱶ ᱨᱮ ᱡᱤᱛᱠᱟᱹᱨ ᱠᱟᱛᱮ ᱠᱷᱮᱢᱚᱛᱟ ᱨᱮᱠᱚ ᱦᱮᱡ ᱮᱱᱟ᱾ ᱫᱤᱥᱚᱢ ᱞᱟᱹᱜᱤᱫ ᱛᱮ ᱡᱟᱦᱟᱸᱭ ᱦᱟᱹᱛᱤᱭᱟᱹᱨᱟᱱ ᱯᱷᱟᱹᱫ ᱠᱚ ᱟᱠᱚᱣᱟᱜ ᱡᱤᱣᱤ ᱠᱚ ᱟᱞᱟᱭ ᱟᱠᱟᱫ ᱛᱟᱠᱚᱣᱟ, ᱩᱱᱠᱩᱣᱟᱜ ᱫᱤᱞ ᱫᱟᱲᱮ ᱟᱨ ᱡᱤᱣᱤ ᱟᱞᱟᱭ ᱫᱤᱥᱟᱹ ᱢᱟᱱᱚᱛ ᱥᱚᱫᱚᱨ ᱞᱟᱹᱜᱤᱫ ᱛᱮ ᱦᱟᱹᱛᱤᱭᱟᱹᱨᱟᱱ ᱯᱷᱟᱹᱫ ᱫᱚ ᱛᱮᱦᱮᱧ ᱪᱤᱨ ᱢᱟᱦᱟ ᱢᱮᱱᱮᱠ ᱯᱚᱛᱟᱠᱟ ᱫᱤᱵᱚᱥ ᱠᱚ ᱯᱟᱞᱟᱣᱮᱫᱼᱟ᱾ ᱯᱟᱨᱚᱢ ᱟᱠᱟᱱ 1949 ᱥᱟᱹᱦᱤᱛ ᱠᱷᱚᱱ ᱡᱟᱣ ᱥᱮᱨᱢᱟ ᱜᱮ 7 ᱰᱤᱥᱮᱢᱵᱚᱨ ᱦᱤᱞᱚᱜ ᱱᱚᱣᱟ ᱢᱟᱦᱟ ᱫᱚ ᱢᱟᱱᱟᱣ ᱦᱤᱡᱩᱜ ᱠᱟᱱᱟ᱾ ᱫᱮᱥ ᱢᱟᱦᱟᱞ ᱢᱮᱱᱮᱠ ᱨᱟᱥᱴᱨᱚ ᱥᱚᱝᱜᱷᱚ ᱨᱤᱱᱤᱡ ᱢᱟᱦᱟᱥᱚᱪᱤᱵᱽ ᱢᱟᱱᱚᱛᱟᱱ ᱟᱱᱛᱳᱱᱤᱭᱳ ᱜᱩᱛᱟᱨᱮᱥ ᱫᱚ ᱜᱟᱡᱟ ᱨᱮ ᱦᱩᱭᱩᱜ ᱠᱟᱱ ᱛᱩᱯᱩᱫ ᱛᱷᱩᱠᱟᱹᱢ ᱫᱚᱦᱚ ᱨᱮᱭᱟᱜ ᱮ ᱟᱨᱫᱟᱥ ᱟᱠᱟᱫᱼᱟ᱾ ᱜᱟᱡᱟ ᱨᱮ ᱛᱚᱸᱜᱮ ᱢᱮᱱᱟᱜ ᱛᱩᱯᱩᱫ ᱫᱚ ᱫᱮᱥ ᱫᱤᱥᱚᱢ ᱨᱮᱭᱟᱜ ᱥᱩᱞᱩᱠ ᱟᱨ ᱫᱩᱜ ᱫᱟᱨᱟᱢ ᱵᱟᱵᱚᱫ ᱛᱮ ᱵᱤᱯᱚᱫ ᱫᱚ ᱟᱨᱦᱚᱸᱭ ᱵᱟᱲᱦᱟᱣᱟ ᱢᱮᱱᱛᱮ ᱦᱚᱸ ᱩᱱᱤ ᱫᱚᱭ ᱞᱟᱹᱭ ᱟᱠᱟᱫᱼᱟ᱾ ᱫᱮᱥ ᱢᱟᱦᱟᱞ ᱨᱮᱭᱟᱜ ᱥᱚᱱᱚᱫ ᱨᱮ ᱢᱮᱱᱟᱜ 99 ᱟᱱᱟᱜ ᱫᱷᱟᱨᱟ ᱩᱱᱤ ᱫᱚᱭ ᱵᱮᱵᱷᱟᱨ ᱠᱮᱫᱼᱟ᱾ 1971 ᱥᱟᱹᱦᱤᱛ ᱛᱟᱭᱚᱢ ᱱᱮᱜᱼᱮ ᱯᱩᱭᱞᱩ ᱫᱷᱟᱣ ᱫᱮᱥ ᱢᱟᱦᱟᱞ ᱢᱟᱦᱟᱥᱚᱪᱤᱵᱟᱜ ᱫᱚᱯᱛᱚᱨ ᱫᱚ ᱥᱤᱫᱷᱟᱹ ᱚᱱᱟ ᱫᱷᱟᱨᱟᱭ ᱵᱮᱵᱷᱟᱨ ᱠᱮᱫᱼᱟ᱾ ᱞᱟᱹᱭ ᱛᱚᱨᱟ ᱜᱟᱱᱚᱜᱼᱟ ᱡᱮ ᱯᱟᱨᱚᱢᱮᱱ 7 ᱚᱠᱴᱳᱵᱚᱨ ᱦᱤᱞᱚᱜ ᱦᱟᱢᱟᱥ ᱫᱚ ᱤᱥᱨᱟᱭᱮᱞ ᱵᱚᱞᱚ ᱠᱟᱛᱮ ᱠᱚ ᱡᱟᱨᱯᱟ ᱞᱮᱫ ᱠᱷᱟᱱ ᱜᱟᱡᱟ ᱨᱮ ᱤᱥᱨᱟᱭᱮᱞᱟᱜ ᱢᱤᱞᱤᱴᱟᱨᱤ ᱡᱟᱨᱯᱟ ᱫᱚ ᱮᱦᱚᱵ ᱟᱠᱟᱱᱟ᱾ ᱛᱟᱞᱟᱨᱮ 7 ᱢᱟᱦᱟ ᱨᱮᱭᱟᱜ ᱛᱩᱯᱩᱫ ᱛᱷᱩᱠᱟᱹᱢ ᱵᱟᱹᱜᱤᱭᱟᱜ ᱠᱷᱟᱱ ᱞᱮᱛᱟᱲ 8 ᱦᱟᱯᱛᱟ ᱠᱷᱚᱱ ᱦᱚᱸ ᱰᱷᱮᱨ ᱚᱠᱛᱚ ᱫᱷᱩᱨᱤᱭᱟᱹ ᱛᱩᱯᱩᱫ ᱫᱚ ᱛᱚᱸᱜᱮ ᱢᱮᱱᱟᱜᱼᱟ᱾ ᱱᱮ ᱫᱷᱟᱹᱵᱤᱡ ᱛᱮ 16,000 ᱠᱷᱚᱱ ᱦᱚᱸ ᱰᱷᱮᱨ ᱦᱚᱲ ᱠᱚᱣᱟᱜ ᱡᱤᱣᱤ ᱵᱟᱹᱛᱤ ᱤᱬᱤᱡ ᱟᱠᱟᱱ ᱛᱟᱠᱚᱣᱟ ᱢᱮᱱᱛᱮ ᱦᱟᱢᱟᱥ ᱦᱚᱲᱢᱚ ᱥᱟᱶᱟᱨ ᱢᱚᱱᱛᱨᱚᱠ ᱯᱟᱦᱴᱟ ᱠᱷᱚᱱ ᱵᱟᱲᱟᱭ ᱦᱚᱪᱚ ᱟᱠᱟᱱᱟ᱾ ᱩᱱᱠᱩ ᱢᱩᱫᱽᱨᱮ ᱟᱭ ᱩᱢᱟᱹᱱ 7000 ᱫᱚ ᱠᱟᱹᱴᱤᱡ ᱜᱤᱫᱽᱨᱟᱹ ᱠᱟᱱᱟ ᱠᱚ᱾ ᱨᱤᱢᱤᱞ ᱥᱟᱦᱟ ᱞᱮᱱᱠᱷᱟᱱ ᱜᱮ ᱠᱳᱞᱠᱟᱛᱟ ᱜᱷᱟᱞᱚᱜ ᱫᱚᱠᱷᱤᱱ ᱵᱚᱝᱜᱚ ᱨᱮᱭᱟᱜ ᱡᱤᱞᱟᱹ ᱠᱚᱨᱮ ᱮᱞᱟᱝ ᱡᱚᱠᱷᱟ ᱫᱚ ᱠᱚᱢᱚᱜᱼᱟ ᱢᱮᱱᱛᱮ ᱟᱞᱤᱯᱩᱨ ᱦᱚᱭ ᱦᱤᱸᱥᱤᱫ ᱫᱚᱯᱛᱚᱨ ᱯᱟᱦᱴᱟ ᱠᱷᱚᱱ ᱞᱟᱹᱭ ᱟᱠᱟᱱᱟ᱾ ᱟᱸᱜᱷᱟᱲ ᱵᱚᱸᱜᱟ ᱢᱩᱪᱟᱹᱫᱚᱜ ᱠᱟᱱ ᱨᱮᱦᱚᱸ ᱱᱤᱛ ᱦᱚᱸ ᱚᱱᱠᱟ ᱞᱮᱠᱟ ᱨᱮᱭᱟᱲ ᱨᱟᱵᱟᱝ ᱫᱚ ᱵᱟᱝ ᱵᱩᱡᱷᱟᱹᱜ ᱠᱟᱱᱟ᱾ ᱚᱱᱟ ᱪᱮᱛᱟᱱ ᱨᱮ ᱜᱩᱨᱞᱟᱹᱣ ᱦᱟᱫᱟᱨ ᱦᱚᱭ ᱢᱤᱜᱡᱟᱣ ᱨᱮᱭᱟᱜ ᱚᱨᱥᱚᱝ ᱠᱷᱟᱹᱛᱤᱨ ᱧᱤᱫᱟᱹ ᱵᱮᱲᱟ ᱨᱮᱭᱟᱜ ᱮᱞᱟᱝ ᱡᱚᱠᱷᱟ ᱫᱚ ᱱᱟᱥᱮᱱᱟᱜ ᱵᱟᱲᱦᱟᱣ ᱟᱠᱟᱱᱟ᱾ ᱜᱟᱯᱟ ᱠᱷᱚᱱ ᱥᱮᱨᱢᱟ ᱡᱟᱹᱲᱤ ᱠᱚᱢ ᱫᱟᱲᱮᱭᱟᱜᱼᱟ ᱢᱮᱱᱛᱮ ᱯᱩᱨᱩᱵ ᱱᱟᱠᱷᱟ ᱦᱚᱭ ᱦᱤᱸᱥᱤᱫ ᱫᱚᱯᱛᱚᱨ ᱨᱤᱱᱤᱡ ᱥᱤᱨᱟᱹ ᱢᱟᱱᱚᱛᱟᱱ ᱰᱚᱠᱴᱚᱨ ᱥᱚᱧᱡᱤᱵ ᱵᱚᱱᱫᱳᱯᱟᱫᱽᱫᱷᱟᱭ ᱞᱟᱹᱭ ᱟᱠᱟᱫᱼᱟ᱾ ᱦᱚᱞᱟᱱᱚᱜ ᱢᱩᱢᱵᱟᱭ ᱨᱮᱭᱟᱜ ᱣᱟᱝᱠᱷᱮᱲᱮ ᱥᱴᱮᱰᱤᱭᱟᱢ ᱨᱮ ᱦᱩᱭᱮᱱ ᱛᱤᱨᱞᱟᱹ ᱠᱚᱣᱟᱜ T20 cricket ᱠᱷᱮᱞᱳᱰ ᱨᱮ ᱤᱝᱞᱮᱱᱰ ᱫᱚ 38 ᱨᱟᱱ ᱛᱮ ᱵᱷᱟᱨᱚᱛ ᱵᱤᱨᱩᱫᱽ ᱨᱮᱠᱚ ᱡᱤᱛᱠᱟᱹᱨ ᱮᱱᱟ᱾ ᱯᱩᱭᱞᱩ ᱵᱮᱴᱤᱝ ᱠᱟᱛᱮ ᱤᱝᱞᱮᱱᱰ ᱫᱚ 20 ᱳᱵᱷᱟᱨ ᱨᱮ 6 ᱩᱭᱠᱮᱴ ᱯᱩᱪᱩᱡ 197 ᱠᱚ ᱨᱟᱱ ᱞᱮᱫ ᱛᱟᱦᱮᱸᱫ᱾ ᱡᱚᱵᱟᱵ ᱨᱮ ᱵᱷᱟᱨᱚᱛ ᱫᱚ ᱡᱷᱚᱛᱚᱢ ᱩᱭᱠᱮᱴ ᱯᱩᱪᱩᱡ ᱢᱚᱴᱮ 159 ᱠᱚ ᱨᱟᱱ ᱠᱮᱫᱼᱟ᱾ ᱯᱮᱭᱟ ᱠᱷᱮᱞᱳᱰ ᱨᱮᱭᱟᱜ ᱥᱤᱨᱤᱡᱽ ᱨᱮ ᱤᱝᱞᱮᱱᱰ ᱫᱚ 1-0 ᱚᱨᱡᱚ ᱨᱮᱠᱚ ᱢᱟᱲᱟᱝ ᱮᱱᱟ᱾ ᱫᱚᱥᱟᱨ ᱠᱷᱮᱞᱳᱰ ᱫᱚ ᱫᱟᱨᱟᱭ ᱠᱟᱱ ᱧᱩᱦᱩᱢ ᱢᱟᱦᱟ ᱢᱮᱱᱮᱠ ᱥᱚᱱᱤᱵᱟᱨ ᱦᱤᱞᱚᱜ ᱦᱩᱭᱩᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱱᱚᱨᱮᱱᱫᱨᱚᱱᱟᱛᱷ ᱦᱮᱢᱵᱽᱨᱚᱢᱟᱜ ᱠᱟᱨᱟᱢ ᱥᱮᱨᱮᱧ᱾ ᱠᱟᱨᱟᱢ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱱᱚᱨᱮᱱᱫᱨᱚᱱᱟᱛᱷ ᱦᱮᱢᱵᱽᱨᱚᱢ᱾ ᱱᱤᱛᱚᱜ ᱟᱸᱡᱚᱢ ᱛᱟᱵᱚᱱ ᱯᱮ ᱥᱟᱱᱛᱟᱲ ᱠᱚᱣᱟᱜ ᱱᱟᱜᱟᱢ ᱛᱚᱞᱟᱥ ᱨᱮ ᱢᱤᱫ ᱨᱮᱭᱟᱜ ᱜᱚᱱᱚᱝ᱾ ᱱᱚᱣᱟ ᱥᱟᱛᱟᱢ ᱵᱟᱵᱚᱛ ᱛᱮ ᱛᱷᱩᱛᱤ, ᱛᱷᱩᱛᱤᱭᱮᱫᱟᱭ ᱠᱟᱱᱟᱭᱞᱟᱞ ᱦᱟᱸᱥᱫᱟ᱾ ᱱᱚᱣᱟ ᱫᱚ ᱟᱹᱰᱤ ᱥᱟᱹᱨᱤ ᱠᱟᱛᱷᱟ, ᱪᱮᱫᱟᱜ ᱥᱮ ᱵᱟᱝ ᱚᱠᱚᱭ ᱡᱟᱹᱛᱤᱭᱟᱜ ᱱᱟᱜᱟᱢ ᱵᱟᱹᱱᱩᱜ, ᱩᱱᱤ ᱫᱚᱭ ᱟᱫ ᱦᱤᱲᱤᱧᱚᱜ᱾ ᱚᱱᱟᱛᱮ ᱞᱟᱹᱭ ᱞᱟᱹᱠᱛᱤ ᱠᱟᱱᱟ, ᱢᱤᱫᱴᱟᱝ ᱡᱟᱹᱛᱤᱭᱟᱜ ᱡᱚᱛᱚ ᱠᱷᱚᱱ ᱢᱟᱨᱟᱝ ᱩᱯᱨᱩᱢ ᱫᱚ ᱱᱟᱜᱟᱢ ᱜᱮ᱾ ᱜᱨᱤᱠ ᱡᱟᱹᱛᱤ ᱠᱚᱣᱟᱜ ᱢᱟᱨᱮᱱ ᱱᱟᱜᱟᱢ ᱞᱟᱹᱜᱤᱫ ᱦᱮᱨᱳᱰᱚᱴᱟᱥ ᱟᱨ ᱛᱷᱩᱠᱤᱰᱤᱰᱤᱥ ᱥᱮ ᱤᱛᱟᱞᱤᱵᱟᱥᱤ ᱠᱚᱣᱟᱜ ᱢᱟᱨᱮᱱ ᱱᱟᱜᱟᱢ ᱞᱟᱹᱜᱤᱫ ᱯᱞᱤᱱᱤ ᱟᱨ ᱥᱴᱨᱟᱵᱳ ᱞᱮᱠᱟᱱ ᱧᱩᱢᱟᱱ ᱱᱟᱜᱟᱢᱤᱭᱟᱹ ᱡᱮᱞᱮᱠᱟ ᱠᱚ ᱩᱯᱮᱞ ᱞᱮᱱᱟ, ᱚᱱᱠᱟ ᱫᱚ ᱵᱷᱟᱨᱚᱛ ᱫᱤᱥᱚᱢ ᱨᱮ ᱥᱟᱱᱛᱟᱲ ᱥᱟᱶᱛᱮ ᱮᱴᱟᱜ ᱠᱚᱣᱟᱜ ᱢᱟᱨᱮᱱ ᱱᱟᱜᱟᱢ ᱞᱟᱹᱜᱤᱫ ᱡᱟᱦᱟᱸᱭ ᱱᱟᱜᱟᱢᱤᱭᱟᱹ ᱫᱚ ᱵᱟᱝ ᱠᱚ ᱛᱟᱦᱮᱸ ᱠᱟᱱᱟ᱾ ᱱᱚᱝᱠᱟ ᱦᱚᱸ ᱵᱟᱲᱟᱭ ᱟᱠᱟᱱᱟ, ᱵᱷᱟᱨᱚᱛ ᱨᱤᱱ ᱥᱮᱫᱟᱭ ᱦᱚᱲ ᱠᱚᱣᱟᱜ ᱫᱚ ᱵᱟᱝᱢᱟ ᱱᱟᱜᱟᱢ ᱨᱮᱱᱟᱜ ᱪᱮᱛᱟᱣᱱᱟ ᱜᱮ ᱵᱟᱝ ᱛᱟᱦᱮᱸ ᱠᱟᱱ ᱛᱟᱠᱚᱣᱟ᱾ ᱡᱤᱥᱩ ᱡᱟᱱᱟᱢ 1100 ᱥᱮᱨᱢᱟ ᱛᱟᱭᱚᱢ ᱟᱨᱚᱵ ᱯᱚᱱᱰᱤᱛ ᱟᱞᱵᱤᱨᱩᱱᱤ ᱩᱱᱨᱤᱱ ᱵᱷᱟᱨᱚᱛᱵᱟᱥᱤ ᱠᱚᱣᱟᱜ ᱥᱟᱶᱛᱟ, ᱫᱷᱚᱨᱚᱢ ᱟᱨ ᱥᱟᱹᱨᱭᱟᱹᱲ ᱪᱮᱛᱟᱱ ᱨᱮ ᱚᱠᱟ ᱠᱤᱛᱟᱵᱩᱞ ᱦᱤᱱᱫ ᱧᱩᱛᱩᱢᱟᱱ ᱯᱚᱛᱚᱵ ᱮ ᱚᱞ ᱞᱮᱫᱟᱭ, ᱚᱱᱟ ᱠᱷᱚᱱ ᱵᱟᱲᱟᱭᱚᱜ ᱠᱟᱱᱟ, ᱵᱷᱟᱨᱚᱛ ᱨᱤᱱ ᱛᱟᱢᱟᱢ ᱦᱚᱲ ᱜᱮ ᱟᱠᱚᱣᱟᱜ ᱱᱟᱜᱟᱢ ᱱᱤᱭᱮ ᱠᱷᱚᱡᱽ ᱛᱚᱞᱟᱥ ᱫᱚ ᱵᱟᱝ ᱠᱚ ᱫᱚᱦᱚᱭ ᱛᱟᱦᱮᱸᱫ᱾ ᱱᱟᱜᱟᱢ ᱤᱫᱤ ᱠᱟᱛᱮ ᱠᱩᱠᱞᱤ ᱨᱟᱠᱟᱵ ᱞᱮᱱᱠᱷᱟᱱ ᱜᱮ ᱩᱱᱠᱩ ᱫᱚ ᱵᱚᱸᱜᱟ ᱵᱩᱨᱩ ᱟᱨ ᱦᱟᱱᱟ ᱱᱟᱣᱟ ᱦᱟᱦᱟᱲᱟ ᱜᱮ ᱟᱴᱠᱟᱨᱚᱜ ᱞᱮᱠᱟᱱᱟᱜ ᱠᱟᱹᱦᱱᱤ ᱠᱚᱜᱮ ᱠᱚ ᱞᱟᱹᱭ ᱥᱚᱫᱚᱨ ᱛᱟᱦᱮᱸᱫ᱾ ᱟᱞᱵᱤᱨᱩᱱᱤᱭᱟᱜ ᱱᱚᱝᱠᱟᱱ ᱫᱤᱥᱟᱹ ᱫᱚ ᱛᱤᱱᱟᱹᱝ ᱜᱟᱱ ᱥᱟᱹᱨᱤᱭᱟ ᱥᱮ ᱵᱟᱝ, ᱚᱱᱟ ᱥᱮᱫ ᱫᱚ ᱵᱟᱝ ᱢᱚᱦᱰᱟ ᱠᱟᱛᱮ ᱧᱮᱞᱟᱵᱚᱱ, ᱥᱟᱱᱛᱟᱲ ᱠᱚᱣᱟᱜ ᱢᱟᱨᱮᱱ ᱱᱟᱜᱟᱢ ᱚᱞ ᱥᱟᱢᱴᱟᱣ ᱫᱚ ᱟᱹᱰᱤ ᱜᱮ ᱟᱡᱷᱟᱴ ᱨᱮᱦᱚᱸ, ᱢᱮᱱᱠᱷᱟᱱ ᱮᱠᱟᱞ ᱜᱮ ᱵᱟᱝ ᱚᱞ ᱜᱟᱱᱚᱜᱼᱟ, ᱱᱚᱝᱠᱟ ᱫᱚ ᱵᱟᱝ᱾ ᱵᱤᱱᱛᱤ ᱨᱮᱱᱟᱜ ᱥᱟᱥᱟᱝ ᱵᱮᱲᱟ ᱨᱮ ᱥᱟᱱᱛᱟᱲ ᱠᱚᱫᱚ ᱠᱷᱮᱨᱣᱟᱲ ᱡᱟᱹᱛᱤ ᱞᱮᱠᱟᱛᱮ ᱠᱚ ᱪᱷᱟᱹᱴᱭᱟᱹᱨ ᱟᱠᱟᱱ ᱨᱮᱦᱚᱸ, ᱢᱟᱨᱮᱱ ᱵᱤᱫᱟᱹᱞ ᱱᱟᱜᱟᱢ ᱨᱮ ᱱᱩᱠᱩᱣᱟᱜ ᱴᱷᱟᱶ ᱫᱚ ᱴᱷᱚᱱᱚᱠ ᱥᱟᱺᱦᱤᱡ ᱫᱚ ᱵᱟᱹᱱᱩᱜ ᱟᱱᱟ᱾ ᱠᱷᱨᱤᱥᱴᱟᱱ ᱢᱤᱥᱚᱱᱟᱨᱤ ᱠᱚᱣᱟᱜ ᱚᱞ ᱵᱮᱞᱟᱱ ᱫᱚᱞᱮᱞ ᱠᱚᱨᱮ ᱠᱷᱚᱱ ᱜᱮ ᱵᱨᱤᱴᱤᱥ ᱵᱷᱟᱨᱚᱛ ᱥᱮ ᱱᱟᱦᱟᱜ ᱵᱤᱫᱟᱹᱞ ᱨᱮᱭᱟᱜ ᱱᱟᱜᱟᱢ ᱫᱚᱵᱚᱱ ᱦᱟᱹᱨ ᱥᱟᱢᱴᱟᱣᱮᱫ ᱨᱮᱦᱚᱸ, ᱢᱮᱱᱠᱷᱟᱱ ᱱᱚᱣᱟ ᱫᱤᱥᱚᱢ ᱨᱮ ᱵᱨᱤᱴᱤᱥ ᱠᱚ ᱥᱮᱴᱮᱨᱚᱜ ᱞᱟᱦᱟ, ᱢᱮᱱᱮᱫ ᱥᱟᱢᱚᱱᱛᱚ ᱵᱤᱫᱟᱹᱞ ᱟᱨ ᱚᱱᱟ ᱞᱟᱦᱟ ᱥᱮᱫᱟᱭ ᱢᱟᱨᱮ ᱵᱤᱫᱟᱹᱞ ᱨᱮᱭᱟᱜ ᱱᱟᱜᱟᱢ ᱫᱚ ᱦᱟᱡᱟᱜ ᱵᱩᱡᱟᱹᱜ ᱪᱟᱵᱟ ᱟᱠᱟᱱᱟ᱾ ᱱᱟᱜᱟᱢ ᱰᱷᱩᱞᱟᱹ ᱨᱮ ᱥᱚᱜᱮ ᱥᱟᱨᱮᱡ ᱤᱛᱟᱹ ᱨᱟᱹᱱᱩ ᱠᱚ ᱠᱚᱴᱟ ᱡᱟᱣᱨᱟ ᱠᱟᱛᱮᱫ ᱦᱚᱸ, ᱢᱮᱱᱠᱷᱟᱱ ᱯᱷᱮᱰᱟᱛ ᱠᱷᱚᱱ ᱪᱚᱴᱟᱛ ᱫᱷᱟᱹᱨᱤᱡ ᱥᱟᱶᱟᱨ ᱥᱟᱺᱦᱤᱡ ᱥᱟᱱᱛᱟᱲ ᱠᱚᱣᱟᱜ ᱱᱟᱜᱟᱢ ᱫᱚ ᱵᱟᱝᱵᱚᱱ ᱚᱞ ᱥᱟᱢᱴᱟᱣ ᱫᱟᱲᱮᱭᱟᱜ ᱠᱟᱱᱟ᱾ ᱱᱚᱰᱮ ᱞᱟᱹᱭ ᱞᱟᱹᱠᱛᱤ ᱠᱟᱱᱟ, ᱵᱷᱟᱨᱚᱛ ᱨᱤᱱ ᱮᱴᱟᱜ ᱡᱟᱹᱛᱤ ᱠᱚᱣᱟᱜ ᱢᱟᱨᱮᱱ ᱵᱤᱫᱟᱹᱞ ᱨᱮᱱᱟᱜ ᱱᱟᱜᱟᱢ ᱚᱞ ᱥᱟᱢᱴᱟᱣ ᱨᱮ ᱵᱟᱹᱲᱛᱤ ᱩᱲᱛᱤ ᱟᱱᱟᱴ ᱵᱟᱹᱱᱩᱜ ᱨᱮᱦᱚᱸ, ᱮᱠᱟᱞ ᱜᱮ ᱵᱟᱹᱱᱩᱜ ᱟᱱᱟ, ᱱᱚᱝᱠᱟ ᱫᱚ ᱵᱟᱝ᱾ ᱛᱚᱵᱮ ᱥᱟᱱᱛᱟᱲ ᱠᱚᱣᱟᱜ ᱢᱟᱨᱮᱱ ᱱᱟᱜᱟᱢ ᱵᱮᱯᱟᱨ ᱨᱮᱫᱚ ᱟᱹᱰᱤ ᱵᱟᱹᱲᱛᱤ ᱩᱲᱛᱤ ᱟᱱᱟᱴ ᱧᱮᱞᱚᱜ ᱠᱟᱱᱟ᱾ ᱪᱮᱫᱟᱜ ᱥᱮ ᱵᱟᱝ ᱥᱮᱫᱟᱭ ᱢᱟᱨᱮᱱ ᱵᱤᱫᱟᱹᱞ ᱦᱚᱲ ᱠᱚᱨᱤᱱ ᱦᱟᱯᱲᱟᱢ ᱠᱚᱣᱟᱜ ᱚᱞ ᱫᱚᱦᱚᱣᱟᱱ ᱨᱮᱠᱚᱨᱰ ᱥᱮ ᱱᱟᱹᱛᱷᱤ ᱠᱚᱫᱚ ᱵᱟᱹᱱᱩᱜ ᱟᱱᱛᱮ ᱩᱱᱠᱩᱣᱟᱜ ᱢᱟᱨᱮᱱ ᱱᱟᱜᱟᱢ ᱛᱚᱞᱟᱥ ᱥᱮ ᱪᱟᱢᱯᱷᱮᱲ ᱟᱠᱟᱱᱟ ᱥᱚᱭ ᱠᱟᱜ ᱡᱟᱹᱱᱩᱢ᱾ ᱢᱮᱱᱠᱷᱟᱱ ᱚᱞ ᱵᱮᱞᱟᱱ ᱫᱚᱞᱮᱞ ᱥᱮ ᱱᱟᱹᱛᱷᱤ ᱠᱚ ᱵᱟᱝ ᱛᱟᱦᱮᱸ ᱞᱮᱱᱠᱷᱟᱱ ᱜᱮ ᱱᱟᱜᱟᱢ ᱫᱚ ᱵᱟᱝ ᱛᱟᱦᱮᱱᱟ, ᱱᱚᱝᱠᱟ ᱫᱚ ᱚᱦᱚᱵᱚᱱ ᱵᱷᱟᱹᱵᱤ ᱠᱮ᱾ ᱢᱟᱹᱱᱢᱤᱭᱟᱜ ᱵᱟᱝ ᱚᱞ ᱫᱚᱦᱚᱣᱟᱱ ᱜᱷᱚᱴᱚᱱ ᱦᱚᱸ ᱱᱟᱜᱟᱢ ᱠᱟᱱ ᱜᱮᱭᱟ, ᱡᱟᱦᱟᱸ ᱫᱚ ᱯᱨᱤ ᱦᱤᱥᱴᱳᱨᱤ, ᱢᱟᱱᱮ ᱱᱟᱜᱟᱢ ᱞᱟᱦᱟ ᱛᱮᱱᱟᱜ ᱱᱟᱜᱟᱢ ᱞᱮᱠᱟᱛᱮ ᱞᱮᱠᱷᱟ ᱟᱠᱟᱱᱟ᱾ ᱱᱚᱝᱠᱟᱱ ᱱᱟᱜᱟᱢ ᱪᱟᱨᱪᱟᱣ ᱞᱟᱹᱜᱤᱫ ᱛᱮᱫᱚ ᱱᱟᱜᱟᱢᱤᱭᱟᱹ ᱠᱚ ᱢᱤᱛᱷ ᱢᱮᱱᱮᱫ ᱠᱚᱞᱯᱚ ᱠᱟᱹᱦᱱᱤ, ᱵᱤᱱᱛᱤ ᱵᱟᱠᱷᱮᱬ, ᱢᱟᱨᱮᱱ ᱢᱟᱱᱛᱟᱨ ᱡᱷᱟᱨᱱᱤ ᱠᱚ ᱪᱮᱛᱟᱱ ᱨᱮ ᱴᱮᱦᱟᱸᱰ ᱦᱩᱭ ᱯᱟᱲᱟᱣ ᱟᱠᱚ ᱠᱟᱱᱟ᱾ ᱢᱤᱛᱷ ᱫᱚ ᱢᱮᱱᱮᱫ ᱠᱚᱞᱯᱚ ᱠᱟᱹᱦᱱᱤ ᱥᱮ ᱢᱟᱨᱮᱱ ᱵᱤᱱᱛᱤ ᱵᱟᱠᱷᱮᱬ, ᱥᱮᱨᱮᱧ ᱫᱩᱨᱟᱹᱝ, ᱢᱟᱱᱛᱟᱨ ᱡᱷᱟᱨᱱᱤ ᱠᱚᱫᱚ ᱦᱩᱭᱩᱜ ᱠᱟᱱᱟ ᱟᱹᱜᱤᱞ ᱦᱟᱯᱲᱟᱢ ᱠᱚ ᱴᱷᱮᱱ ᱠᱷᱚᱱ ᱟᱛᱟᱝ ᱧᱟᱢ ᱟᱠᱟᱱ ᱠᱤᱪᱷᱤ ᱜᱟᱱ ᱥᱟᱨᱮᱡ ᱵᱟᱨᱮᱡ ᱢᱟᱨᱮᱱ ᱠᱟᱛᱷᱟ᱾ ᱱᱚᱣᱟ ᱠᱚᱫᱚ ᱦᱟᱱᱮ ᱛᱤᱥ ᱥᱮᱫᱟᱭ ᱠᱷᱚᱱ ᱪᱚ ᱢᱚᱪᱟ ᱢᱚᱪᱟᱛᱮ ᱯᱤᱲᱦᱤ ᱠᱮ ᱛᱟᱭᱚᱢ ᱯᱤᱲᱦᱤ ᱴᱩᱲᱟᱹᱝ ᱦᱮᱡ ᱟᱠᱟᱱᱟ᱾ ᱠᱤᱪᱷᱤ ᱜᱟᱱ ᱫᱚ ᱧᱟᱢ ᱟᱠᱟᱱᱟ ᱢᱟᱨᱮᱱ ᱵᱤᱫᱟᱹᱞ ᱨᱤᱱ ᱚᱱᱚᱞᱤᱭᱟᱹ ᱠᱚᱣᱟᱜ ᱚᱞᱵᱮᱞ ᱠᱚᱨᱮ ᱠᱷᱚᱱ᱾ ᱛᱚᱵᱮ ᱱᱚᱣᱟ ᱠᱚᱫᱚ ᱱᱟᱜᱟᱢ ᱨᱮᱭᱟᱜ ᱮᱱᱤᱛᱟᱹ ᱢᱮᱱᱮᱫ ᱩᱯᱟᱫᱟᱱ ᱞᱮᱠᱟᱛᱮ ᱡᱚᱛᱚ ᱡᱚᱠᱷᱮᱡ ᱫᱚ ᱯᱟᱹᱛᱭᱟᱹᱣ ᱵᱟᱝ ᱜᱟᱱᱚᱜᱼᱟ᱾ ᱪᱮᱫᱟᱜ ᱥᱮ ᱵᱟᱝ ᱱᱚᱣᱟ ᱠᱚᱫᱚ ᱠᱷᱟᱹᱴᱤ ᱥᱮ ᱦᱩᱵᱩᱦᱩ ᱨᱩᱯ ᱛᱮᱫᱚ ᱵᱟᱝ ᱛᱩᱢᱟᱹᱞ ᱧᱟᱢ ᱟᱠᱟᱱᱟ᱾ ᱟᱹᱰᱤ ᱚᱠᱛᱚ ᱜᱮ ᱱᱚᱣᱟ ᱠᱚᱫᱚ ᱡᱮᱞᱮᱠᱟ ᱠᱷᱮᱨᱪᱚ ᱜᱮᱭᱟ, ᱚᱱᱠᱟ ᱜᱮ ᱚᱯᱚᱨ ᱡᱚᱯᱚᱨ ᱡᱚᱯᱲᱟᱣ ᱦᱚᱸ ᱵᱟᱹᱱᱩᱜ ᱟᱱᱟ᱾ ᱥᱟᱞ ᱛᱟᱹᱨᱤᱠᱷ ᱨᱮᱭᱟᱜ ᱥᱤᱴᱠᱟᱹ ᱛᱮᱦᱚᱸ ᱛᱚᱞ ᱥᱟᱢᱴᱟᱣ ᱫᱚ ᱵᱟᱝ ᱜᱟᱱᱚᱜᱼᱟ᱾ ᱟᱥᱚᱞ ᱨᱮ ᱢᱟᱨᱮᱱ ᱜᱷᱚᱴᱚᱱ ᱠᱚ ᱪᱮᱛᱟᱱ ᱨᱮ ᱢᱮᱫ ᱡᱟᱹᱯᱤᱫ ᱠᱟᱛᱮ ᱯᱟᱹᱛᱭᱟᱹᱣ ᱟᱨ ᱚᱱᱟ ᱠᱚ ᱪᱮᱛᱟᱱ ᱨᱮ ᱫᱮᱣ ᱫᱮᱵᱟᱞᱳ ᱥᱮ ᱵᱚᱸᱜᱟ ᱵᱩᱨᱩ ᱠᱚᱣᱟᱜ ᱩᱢᱩᱞ ᱞᱮᱠᱟᱛᱮ ᱩᱨᱩᱢ ᱟᱠᱟᱱ ᱠᱷᱚᱱ ᱜᱮ ᱢᱤᱛᱷ ᱢᱮᱱᱮᱫ ᱠᱚᱞᱯᱚ ᱠᱟᱹᱦᱱᱤ ᱠᱚᱫᱚ ᱥᱤᱨᱡᱚᱱ ᱟᱠᱟᱱᱟ᱾ ᱱᱚᱣᱟ ᱢᱤᱛᱷ ᱟᱹᱲᱟᱹ ᱫᱚ ᱜᱨᱤᱠ ᱟᱹᱲᱟᱹ ᱢᱤᱛᱷᱚᱡᱽ ᱠᱷᱚᱱ ᱥᱤᱨᱡᱚᱱ ᱟᱠᱟᱱᱟ᱾ ᱱᱚᱣᱟ ᱨᱮᱱᱟᱜ ᱢᱮᱱᱮᱛ ᱫᱚ ᱠᱟᱱᱟ ᱠᱟᱹᱦᱱᱤ ᱞᱟᱹᱭ, ᱡᱟᱦᱟᱸ ᱫᱟᱨᱟᱛᱮ ᱢᱟᱹᱱᱢᱤ ᱴᱷᱮᱱ ᱡᱮᱜᱮᱛ ᱱᱤᱭᱟᱹ ᱫᱤᱥ ᱦᱩᱫᱤᱥ ᱪᱟᱞ᱾ ᱮᱱᱥᱟᱭᱠᱞᱳᱯᱤᱰᱤᱭᱟ ᱚᱯᱷ ᱢᱤᱛᱷᱳᱞᱚᱡᱤ ᱯᱚᱛᱚᱵ ᱠᱷᱚᱱ ᱵᱟᱲᱟᱭ ᱟᱠᱟᱱᱟ, ᱡᱮᱜᱮᱛ ᱨᱮᱭᱟᱜ ᱥᱟᱱᱟᱢ ᱫᱤᱥᱚᱢ ᱨᱮᱜᱮ ᱰᱷᱮᱨ ᱠᱟᱹᱡ ᱨᱮᱦᱚᱸ ᱢᱤᱛᱷ ᱢᱮᱱᱮᱛ ᱠᱚᱞᱯᱚ ᱠᱟᱹᱦᱱᱤ ᱫᱚ ᱢᱮᱱᱟᱜᱼᱟ᱾ ᱪᱤᱱ ᱫᱤᱥᱚᱢ ᱫᱚ ᱞᱮᱱᱰ ᱚᱯᱷ ᱢᱤᱛᱷ ᱞᱮᱠᱟᱛᱮ ᱵᱤᱠᱟᱹᱣ ᱟᱠᱟᱱᱟ᱾ ᱱᱚᱨᱣᱮ, ᱥᱩᱭᱰᱮᱱ, ᱡᱟᱨᱢᱟᱱᱤ, ᱰᱮᱱᱢᱟᱨᱠ ᱮᱢᱟᱱ ᱫᱤᱥᱚᱢ ᱠᱚᱨᱮ ᱱᱚᱣᱟ ᱢᱤᱛᱷ ᱟᱹᱲᱟᱹ ᱫᱚ ᱟᱹᱰᱤ ᱛᱮᱫ ᱜᱮ ᱧᱩᱢ ᱩᱨᱩᱢᱟᱱᱟ᱾ ᱡᱟᱨᱢᱟᱱᱤ ᱨᱮ ᱤᱥᱟᱹᱭ ᱫᱷᱚᱨᱚᱢ ᱞᱟᱦᱟᱨᱮ ᱚᱸᱰᱮᱱ ᱢᱟᱹᱱᱢᱤ ᱠᱚᱣᱟᱜ ᱚᱠᱟ ᱯᱮᱜᱟᱱ ᱫᱷᱚᱨᱚᱢ, ᱪᱤᱱ ᱨᱮ ᱛᱟᱣᱵᱟᱫᱽ ᱟᱨ ᱠᱚᱱᱯᱷᱩᱥᱤᱭᱚᱵᱟᱫᱽ ᱟᱨ ᱡᱟᱯᱟᱱ ᱨᱮ ᱥᱤᱱᱴᱳᱵᱟᱫᱽ ᱞᱟᱦᱟᱨᱮ ᱢᱤᱛᱷ ᱫᱚ ᱛᱟᱦᱮᱸ ᱠᱟᱱᱟ ᱢᱟᱹᱱᱢᱤᱭᱟᱜ ᱫᱷᱚᱨᱚᱢᱟᱹᱨᱤᱭᱟᱱ ᱡᱤᱭᱚᱱ ᱨᱮᱭᱟᱜ ᱢᱤᱫᱴᱟᱝ ᱦᱟᱹᱴᱤᱧ᱾ ᱚᱱᱠᱟ ᱞᱮᱠᱟᱛᱮ ᱧᱮᱞ ᱞᱮᱠᱷᱟᱱ ᱡᱮᱜᱮᱛ ᱡᱟᱠᱟᱛ ᱢᱟᱹᱱᱢᱤᱭᱟᱜ ᱫᱷᱚᱨᱚᱢ ᱟᱨ ᱞᱟᱠᱪᱟᱨ ᱨᱮᱭᱟᱜ ᱢᱤᱫᱴᱟᱝ ᱦᱤᱸᱥ ᱜᱮ ᱛᱟᱦᱮᱸ ᱠᱟᱱᱟ ᱢᱤᱛᱷ ᱥᱮ ᱠᱚᱞᱯᱚ ᱠᱟᱹᱦᱱᱤ ᱫᱚ᱾ ᱛᱚᱵᱮ ᱢᱤᱛᱷ ᱛᱟᱞᱟᱛᱮ ᱥᱮᱫᱟᱭ ᱢᱟᱨᱮᱱ ᱵᱤᱫᱟᱹᱞ ᱨᱮᱱ ᱢᱟᱹᱱᱢᱤ ᱠᱚᱣᱟᱜ ᱡᱤᱭᱚᱱ ᱪᱤᱛᱟᱹᱨ ᱨᱮᱭᱟᱜ ᱟᱦᱞᱟ ᱫᱚ ᱥᱚᱫᱚᱨ ᱟᱠᱟᱱ ᱜᱮᱭᱟ᱾ ᱢᱤᱛᱷ ᱛᱟᱞᱟ ᱛᱮᱜᱮ ᱢᱟᱹᱱᱢᱤᱭᱟᱜ ᱥᱟᱶᱦᱮᱫ ᱨᱮᱭᱟᱜ ᱯᱩᱭᱞᱩ ᱨᱩᱯ ᱫᱚ ᱯᱷᱚᱴᱮᱞ ᱞᱮᱱᱟ᱾ ᱥᱟᱱᱛᱟᱲ ᱠᱚᱣᱟᱜ ᱢᱟᱨᱮᱱ ᱵᱤᱫᱟᱹᱞ ᱱᱟᱜᱟᱢ ᱛᱚᱞᱟᱥ ᱚᱰᱚᱠ ᱨᱮ ᱢᱤᱛᱷ ᱢᱮᱱᱮᱫ ᱢᱟᱨᱮᱱ ᱠᱟᱹᱦᱱᱤ ᱠᱩᱫᱩᱢ, ᱵᱤᱱᱛᱤ ᱵᱟᱠᱷᱮᱬ, ᱥᱮᱨᱮᱧ ᱫᱩᱨᱟᱹᱝ ᱠᱚᱫᱚ ᱱᱟᱜᱟᱢ ᱨᱮᱭᱟᱜ ᱮᱱᱤᱛᱟᱹ ᱞᱮᱠᱟᱛᱮ ᱥᱟᱵ ᱥᱚᱫᱚᱨ ᱨᱮᱭᱟᱜ ᱨᱤᱠᱟᱹ ᱫᱚ ᱧᱮᱞᱚᱜ ᱜᱮᱭᱟ᱾ ᱢᱮᱱᱠᱷᱟᱱ ᱞᱟᱹᱭ ᱡᱟᱹᱨᱩᱲ ᱠᱟᱱᱟ, ᱵᱤᱱᱛᱤ ᱵᱟᱠᱷᱮᱬ, ᱢᱟᱨᱮᱱ ᱠᱟᱹᱦᱱᱤ ᱠᱩᱫᱩᱢ, ᱥᱮᱨᱮᱧ ᱫᱩᱨᱟᱹᱝ ᱮᱢᱟᱱ ᱠᱚ ᱡᱟᱦᱟᱸ ᱥᱮᱫᱟᱭ ᱠᱷᱚᱱ ᱡᱩᱜᱽ ᱠᱮ ᱡᱩᱜᱽ ᱪᱚᱞ ᱦᱤᱡᱩᱜ ᱠᱟᱱᱟ, ᱚᱱᱟ ᱠᱚᱫᱚ ᱯᱩᱨᱟᱹᱯᱩᱨᱤ ᱱᱟᱜᱟᱢ ᱞᱮᱠᱟᱛᱮ ᱥᱟᱵ ᱥᱟᱹᱨᱤ ᱫᱚ ᱚᱦᱚᱜᱮ ᱜᱟᱱᱚᱜ᱾ ᱱᱟᱜᱟᱢ ᱨᱮᱭᱟᱜ ᱥᱚᱯᱚᱦᱚᱫ ᱥᱟᱯᱟᱵ ᱞᱮᱠᱟ ᱛᱮᱜᱮ ᱱᱚᱣᱟ ᱠᱚᱨᱮᱱᱟᱜ ᱴᱷᱟᱶ ᱫᱚ ᱥᱟᱵ ᱡᱟᱹᱨᱩᱲ ᱠᱟᱱᱟ᱾ ᱪᱮᱫᱟᱜ ᱥᱮ ᱵᱟᱝ, ᱱᱚᱣᱟ ᱠᱚᱨᱮ ᱫᱚ ᱢᱟᱹᱱᱢᱤ ᱠᱷᱚᱱ ᱫᱚ ᱫᱮᱵ ᱫᱮᱵᱟᱞᱳᱠ ᱠᱚᱣᱟᱜ ᱨᱩᱯ ᱜᱮ ᱡᱟᱹᱥᱛᱤ ᱠᱟᱭᱛᱮ ᱯᱷᱩᱴᱮᱞ ᱟᱠᱟᱱᱟ᱾ ᱥᱟᱱᱛᱟᱲ ᱠᱚᱣᱟᱜ ᱯᱟᱹᱛᱭᱟᱹᱣ ᱞᱮᱠᱟᱛᱮ ᱫᱮᱵᱞᱳᱠ, ᱢᱮᱱᱮᱫ ᱪᱟᱹᱣᱨᱤᱭᱟᱹ ᱢᱮᱞᱟ, ᱚᱛ ᱥᱤᱨᱡᱚᱱ, ᱢᱟᱹᱱᱢᱤ ᱥᱤᱨᱡᱚᱱ, ᱫᱚᱠᱛᱟ ᱥᱤᱨᱡᱚᱱ, ᱫᱟᱨᱮ ᱱᱟᱹᱲᱤ, ᱵᱤᱨ ᱵᱩᱨᱩ, ᱱᱟᱹᱭ ᱜᱟᱰᱟ, ᱮᱴᱟᱜ ᱡᱤᱵᱽ ᱡᱤᱭᱟᱹᱞᱤ ᱥᱤᱨᱡᱚᱱ ᱮᱢᱟᱱ ᱠᱚ ᱱᱤᱭᱮ ᱠᱟᱹᱦᱱᱤ ᱠᱚᱫᱚ ᱢᱤᱛ ᱞᱮᱠᱟᱛᱮ ᱥᱟᱵ ᱞᱟᱹᱠᱛᱤ ᱠᱟᱱᱟ᱾ ᱱᱚᱣᱟ ᱠᱚᱫᱚ ᱠᱷᱟᱹᱴᱤ ᱱᱟᱜᱟᱢ ᱞᱮᱠᱟᱛᱮ ᱥᱟᱵ ᱥᱚᱫᱚᱨ ᱫᱚ ᱵᱮᱥᱟᱬᱮᱥᱤᱭᱟᱱ ᱦᱚᱨᱟ ᱠᱟᱱᱟ᱾ ᱢᱤᱛ ᱥᱟᱶ ᱫᱚ ᱟᱹᱰᱤ ᱚᱠᱛᱮ ᱜᱮ ᱢᱟᱹᱱᱢᱤᱭᱟᱜ ᱟᱸᱫᱷᱟ ᱯᱟᱹᱛᱭᱟᱹᱣ ᱥᱮᱞᱮᱫ ᱛᱟᱦᱮᱱᱟ᱾ ᱱᱚᱛᱮ ᱱᱟᱜᱟᱢ ᱫᱚ ᱢᱮᱱᱠᱷᱟᱱ ᱢᱟᱹᱱᱢᱤᱭᱟᱜ ᱡᱩᱜᱽ ᱡᱟᱯᱟᱜ ᱨᱮᱱᱟᱜ ᱠᱟᱹᱨᱫᱷᱟᱹᱱᱤ᱾ ᱱᱟᱜᱟᱢ ᱨᱤᱱᱤᱡ ᱟᱥᱚᱞ ᱞᱟᱹᱣᱲᱤᱭᱟᱹ ᱫᱚ ᱢᱟᱹᱱᱢᱤ᱾ ᱟᱨ ᱱᱟᱜᱟᱢ ᱫᱚ ᱴᱮᱦᱟᱸᱰ ᱛᱟᱦᱮᱱᱟ ᱜᱷᱚᱴᱚᱱ ᱠᱚᱨᱮᱱᱟᱜ ᱥᱟᱹᱨᱤ ᱯᱚᱨᱢᱟᱱ ᱟᱨ ᱫᱚᱞᱤᱞ ᱫᱚᱥᱛᱟᱵᱮᱡ ᱪᱮᱛᱟᱱ ᱨᱮ᱾ ᱚᱱᱟᱛᱮ ᱱᱟᱜᱟᱢ ᱨᱮᱱᱟᱜ ᱡᱟᱹᱨᱩᱲᱟᱱ ᱯᱟᱦᱴᱟ ᱫᱚ ᱢᱟᱹᱱᱢᱤ, ᱥᱟᱶᱛᱟ, ᱜᱷᱚᱴᱚᱱ, ᱚᱠᱛᱚ ᱥᱮ ᱱᱟᱝ, ᱰᱚᱜᱚᱨ ᱟᱨ ᱛᱮᱛᱮᱫ ᱨᱮᱭᱟᱜ ᱚᱯᱚᱨ ᱡᱚᱯᱚᱨ ᱡᱚᱲᱚᱱ᱾ ᱱᱟᱜᱟᱢ ᱞᱟᱦᱟᱛᱮᱱᱟᱜ ᱱᱟᱜᱟᱢ ᱵᱤᱫᱟᱹᱞ ᱨᱮ ᱢᱟᱹᱱᱢᱤ ᱠᱚ ᱛᱟᱞᱟᱨᱮ ᱚᱞᱚᱜ ᱯᱟᱲᱦᱟᱣ ᱥᱮ ᱜᱮᱭᱟᱱ ᱪᱟᱨᱪᱟᱣ ᱞᱟᱹᱜᱤᱫ ᱪᱤᱠᱤ ᱜᱮ ᱵᱟᱝ ᱛᱟᱦᱮᱸ ᱠᱟᱱ ᱛᱟᱠᱚᱣᱟ᱾ ᱩᱱᱫᱚ ᱢᱟᱹᱱᱢᱤ ᱯᱩᱨᱟᱹᱯᱩᱨᱤ ᱜᱮ ᱵᱚᱸᱜᱟ ᱵᱩᱨᱩ ᱪᱮᱛᱟᱱ ᱨᱮ ᱴᱮᱦᱟᱸᱰ ᱠᱚ ᱛᱟᱦᱮᱸ ᱠᱟᱱᱟ᱾ ᱟᱭᱢᱟ ᱞᱮᱠᱟᱱ ᱟᱸᱫᱷᱟ ᱯᱟᱹᱛᱭᱟᱹᱣ ᱨᱮ ᱢᱟᱹᱱᱢᱤ ᱰᱩᱵᱩᱡ ᱠᱚ ᱛᱟᱦᱮᱸ ᱠᱟᱱᱟ᱾ ᱥᱟᱱᱟᱢ ᱞᱮᱠᱟᱱ ᱜᱷᱚᱴᱚᱱ ᱠᱚ ᱫᱟᱱᱟᱝ ᱨᱮᱜᱮ ᱵᱚᱸᱜᱟ ᱵᱩᱨᱩᱣᱟᱜ ᱫᱟᱲᱮ ᱞᱮᱠᱟᱛᱮ ᱢᱟᱹᱱᱢᱤ ᱠᱚ ᱟᱴᱠᱟᱨ ᱞᱮᱫ ᱛᱟᱦᱮᱸᱫ᱾ ᱦᱚᱭ ᱵᱟᱹᱨᱰᱩ, ᱴᱷᱮᱨ ᱵᱤᱡᱽᱞᱤ, ᱫᱟᱜ ᱡᱟᱹᱲᱤ, ᱟᱡᱟᱨ ᱵᱮᱢᱟᱨ ᱮᱢᱟᱱ ᱠᱚᱨᱮ ᱥᱟᱪᱟᱨᱦᱮᱫ ᱢᱮᱱᱮᱫ ᱯᱨᱚᱠᱨᱤᱛᱤ ᱨᱮᱭᱟᱜ ᱠᱟᱹᱢᱤ ᱚᱡᱮ ᱥᱮ ᱠᱟᱨᱡᱚᱠᱟᱨᱚᱱ ᱥᱟᱹᱜᱟᱹᱭ ᱱᱤᱭᱮ ᱡᱟᱦᱟᱱ ᱥᱟᱬᱮᱥᱤᱭᱟᱱ ᱩᱢᱟᱹᱱ ᱜᱮ ᱵᱟᱝ ᱛᱟᱦᱮᱸ ᱠᱟᱱ ᱛᱟᱠᱚᱣᱟ᱾ ᱚᱱᱟᱛᱮ ᱱᱚᱣᱟ ᱜᱷᱚᱴᱚᱱ ᱱᱤᱭᱮ ᱥᱟᱱᱛᱟᱲ ᱠᱚᱨᱤᱱ ᱢᱟᱨᱮ ᱦᱟᱯᱲᱟᱢ ᱠᱚᱦᱚᱸ ᱟᱠᱚ ᱞᱮᱠᱟᱛᱮ ᱚᱠᱟ ᱡᱮᱜᱮᱛ ᱨᱮᱱᱟᱜ ᱥᱟᱹᱨᱭᱟᱹᱲ ᱠᱚ ᱵᱟᱸᱫᱷᱟᱣ ᱜᱚᱴᱟ ᱦᱟᱱᱟ, ᱚᱱᱟ ᱠᱚᱫᱚ ᱢᱤᱛ ᱞᱮᱠᱟᱛᱮ ᱜᱮ ᱞᱮᱠᱷᱟ ᱩᱫᱩᱜ ᱜᱟᱱᱚᱜᱼᱟ᱾ ᱠᱷᱟᱹᱴᱤ ᱱᱟᱜᱟᱢ ᱞᱮᱠᱟᱛᱮ ᱩᱫᱩᱜ ᱨᱮᱫᱚ ᱟᱱᱟᱴ ᱛᱟᱦᱮᱱ ᱠᱟᱱ ᱜᱮᱭᱟ᱾ ᱦᱤᱦᱤᱲᱤ ᱯᱤᱯᱤᱲᱤ ᱠᱷᱚᱡᱽ ᱠᱟᱢᱟᱱ ᱦᱟᱨᱟᱛᱟ ᱟᱨ ᱥᱟᱥᱟᱝ ᱵᱮᱲᱟ ᱠᱚᱫᱚ ᱛᱤᱢᱤᱱᱟᱝ ᱫᱤᱱ ᱚᱛᱱᱚᱜ ᱪᱤᱛᱟᱹᱨ ᱨᱮ ᱠᱷᱟᱹᱴᱤ ᱠᱷᱟᱹᱴᱤ ᱵᱟᱝᱵᱚᱱ ᱴᱷᱟᱹᱣᱠᱟᱹ ᱫᱟᱲᱮᱭᱟᱜ ᱠᱟᱱᱟ, ᱩᱱᱟᱹᱝ ᱫᱤᱱ ᱫᱚ ᱢᱤᱛ ᱨᱮᱱᱟᱜ ᱠᱟᱛᱷᱟ ᱞᱮᱠᱟ ᱛᱮᱜᱮ ᱩᱫᱩᱜ ᱦᱟᱛᱟᱲᱚᱜᱼᱟ᱾ ᱵᱷᱟᱨᱚᱛ ᱨᱮᱱᱟᱜ ᱯᱷᱩᱨᱜᱟᱹᱞ ᱛᱟᱭᱚᱢ ᱦᱤᱥᱤ ᱢᱚᱬᱮ ᱥᱮᱨᱢᱟ ᱦᱟᱹᱵᱤᱡ ᱫᱚ ᱥᱟᱹᱨᱤ ᱥᱟᱨᱱᱟ ᱫᱷᱚᱨᱚᱢ ᱨᱤᱱ ᱥᱟᱱᱛᱟᱲ ᱞᱟᱹᱣᱲᱤᱭᱟᱹ ᱠᱚᱫᱚ ᱵᱤᱱᱛᱤ ᱵᱟᱠᱷᱮᱬ ᱨᱮᱱᱟᱜ ᱵᱟᱸᱫᱤ ᱵᱚᱜᱚᱡ ᱠᱟᱛᱮ ᱜᱮ ᱱᱟᱜᱟᱢ ᱠᱚ ᱥᱚᱝ ᱯᱟᱥᱱᱟᱣ ᱵᱟᱲᱟᱭ ᱛᱟᱦᱮᱸᱫ᱾ ᱚᱱᱟᱛᱮ ᱧᱮᱞ ᱟᱠᱟᱱᱟ, ᱠᱟᱨᱟᱢ ᱵᱤᱱᱛᱤ, ᱡᱚᱢᱥᱤᱢ ᱵᱤᱱᱛᱤ, ᱵᱷᱟᱸᱰᱟᱱ ᱵᱤᱱᱛᱤ, ᱪᱷᱟᱹᱴᱭᱟᱹᱨ ᱵᱤᱱᱛᱤ, ᱱᱤᱭᱟᱹ ᱯᱩᱛᱷᱤ ᱯᱚᱛᱚᱵ ᱠᱚ ᱚᱞ ᱥᱟᱯᱲᱟᱣ ᱨᱮᱱᱟᱜ ᱠᱩᱨᱩᱢᱩᱴᱩ᱾ ᱱᱚᱣᱟ ᱠᱚ ᱵᱤᱱᱛᱤ ᱵᱟᱠᱷᱮᱬ ᱨᱮᱱᱟᱜ ᱨᱟᱫᱟ ᱨᱮ ᱴᱮᱦᱟᱸᱰ ᱠᱟᱛᱮ ᱜᱮ ᱛᱟᱭᱚᱢ ᱫᱟᱨᱟᱢ ᱠᱚᱨᱮ ᱱᱚᱝᱠᱟᱱ ᱫᱤᱥᱟᱹ ᱠᱚᱦᱚᱸ ᱪᱷᱤᱞᱠᱟᱹᱣ ᱚᱰᱚᱠ ᱟᱠᱟᱱᱟ, ᱵᱟᱝᱢᱟ ᱦᱚᱨᱚ ᱨᱟᱡᱟᱜ ᱫᱮᱭᱟ ᱠᱷᱟᱹᱯᱲᱤ ᱪᱮᱛᱟᱱ ᱨᱮ ᱟᱴᱮᱫ ᱢᱮᱱᱟᱜ ᱞᱮᱞᱮᱸᱜᱮᱫ ᱵᱚᱥᱢᱚᱛᱟ ᱛᱟᱞᱟᱨᱮ ᱟᱵᱚ ᱢᱟᱹᱱᱢᱤ ᱫᱚᱵᱚᱱ ᱪᱟᱪᱚ ᱠᱮᱴᱮᱡ ᱟᱠᱟᱱᱟ᱾ ᱩᱱᱤ ᱦᱚᱨᱚ ᱨᱟᱡᱽ ᱮ ᱞᱟᱲᱟᱣ ᱞᱮᱱᱠᱷᱟᱱ ᱜᱮ ᱵᱟᱝᱢᱟ ᱵᱷᱩᱸᱭᱪᱟᱞ ᱥᱮ ᱚᱛ ᱫᱚ ᱞᱟᱲᱟᱣᱜᱼᱟ᱾ ᱱᱚᱝᱠᱟᱱ ᱢᱤᱛᱷ ᱥᱮ ᱢᱟᱨᱮ ᱠᱟᱹᱦᱱᱤ ᱠᱚᱜᱮ ᱩᱱᱫᱚ ᱱᱟᱜᱟᱢ ᱞᱮᱠᱟᱛᱮ ᱥᱟᱱᱛᱟᱲ ᱠᱚ ᱛᱟᱞᱟᱨᱮ ᱪᱷᱟᱹᱴᱭᱟᱹᱨ ᱞᱮᱱᱟ᱾ ᱮᱠᱷᱮᱱ ᱱᱚᱝᱠᱟ ᱫᱚ ᱵᱟᱝ, ᱥᱟᱱᱛᱟᱲ ᱠᱚ ᱛᱟᱞᱟᱨᱮ ᱧᱮᱞ ᱟᱠᱟᱱᱟ, ᱡᱟᱦᱟᱱ ᱢᱟᱨᱮᱱ ᱜᱷᱚᱴᱚᱱ ᱜᱮ ᱟᱹᱰᱤ ᱟᱞᱜᱟᱛᱮ ᱟᱯᱱᱟᱨᱟᱜ ᱢᱮᱱᱛᱮ ᱯᱟᱹᱛᱭᱟᱹᱣ᱾ ᱱᱚᱝᱠᱟᱱ ᱯᱟᱹᱛᱭᱟᱹᱣ ᱥᱮ ᱥᱮᱱᱴᱤᱢᱮᱱᱴ ᱠᱷᱚᱱ ᱜᱮ ᱵᱷᱟᱨᱚᱛ ᱫᱤᱥᱚᱢ ᱨᱮᱱᱟᱜ ᱢᱟᱨᱮᱱ ᱱᱟᱜᱟᱢ ᱨᱤᱱ ᱠᱩᱥᱟᱱ ᱠᱚᱫᱚ ᱠᱤᱥᱠᱩ ᱦᱚᱲ ᱞᱮᱠᱟᱛᱮ ᱟᱨ ᱢᱚᱜᱚᱫᱷ ᱨᱤᱱᱤᱡ ᱨᱟᱡᱟ ᱵᱤᱢᱵᱤᱥᱟᱨ ᱫᱚ ᱵᱷᱤᱢ ᱠᱤᱥᱠᱩ ᱞᱮᱠᱟᱛᱮ ᱥᱟᱱᱛᱟᱲ ᱠᱚ ᱛᱟᱞᱟᱨᱮ ᱩᱪᱷᱟᱹᱱ ᱯᱟᱥᱱᱟᱣ ᱨᱮᱱᱟᱜ ᱢᱤᱫ ᱠᱩᱨᱩᱢᱩᱴᱩ ᱫᱚ ᱧᱮᱞᱚᱜ ᱠᱟᱱᱟ᱾ ᱟᱥᱚᱞ ᱨᱮ ᱱᱟᱜᱟᱢ ᱪᱮᱛᱟᱱ ᱫᱚ ᱢᱟᱹᱱᱢᱤᱭᱟᱜ ᱮᱞᱮᱢ ᱨᱮᱱᱟᱜ ᱱᱚᱝᱠᱟᱱ ᱢᱤᱫ ᱡᱩᱫᱟᱹ ᱯᱟᱦᱴᱟ, ᱚᱠᱟᱨᱮ ᱢᱟᱹᱱᱢᱤ ᱠᱚ ᱛᱟᱞᱟᱨᱮ ᱱᱚᱣᱟ ᱱᱤᱭᱟᱹ ᱨᱟᱯᱟᱪᱟᱜ ᱛᱟᱦᱮᱱ ᱨᱮᱦᱚᱸ, ᱢᱮᱱᱠᱷᱟᱱ ᱥᱟᱢᱮᱞᱟᱭ ᱛᱮ ᱢᱤᱫᱴᱟᱝ ᱦᱮᱸ ᱥᱟᱹᱨᱤ ᱫᱤᱥᱟᱹ ᱨᱮᱱᱟᱜ ᱛᱟᱨᱟᱥ ᱛᱟᱦᱮᱱᱟ᱾ ᱢᱟᱨᱮᱱ ᱠᱟᱹᱦᱱᱤ ᱠᱚᱨᱮᱱᱟᱜ ᱥᱟᱛᱟᱢ ᱠᱚᱫᱚ ᱱᱟᱜᱟᱢᱟᱹᱨᱤᱭᱟᱱ ᱥᱮᱫ ᱛᱮ ᱛᱤᱱᱟᱹᱝ ᱜᱟᱱ ᱥᱟᱹᱨᱤ ᱟᱨ ᱵᱟᱝ ᱥᱟᱹᱨᱤ, ᱱᱚᱣᱟ ᱛᱚᱞᱟᱥ ᱚᱰᱚᱠ ᱫᱚ ᱟᱹᱰᱤ ᱜᱮ ᱟᱡᱷᱟᱴᱟᱱᱟ᱾ ᱱᱮᱵᱮᱛᱟᱨ ᱟᱹᱰᱤ ᱚᱠᱛᱮ ᱜᱮ ᱢᱟᱨᱮᱱ ᱠᱟᱹᱦᱱᱤ ᱥᱮ ᱢᱤᱛᱷ ᱠᱚᱨᱮᱱᱟᱜ ᱜᱷᱚᱴᱚᱱ ᱠᱚᱫᱚ ᱵᱮᱵᱩᱱᱤᱭᱟᱹᱫ ᱞᱮᱠᱟ ᱛᱮᱜᱮ ᱱᱟᱜᱟᱢᱤᱭᱟᱹ ᱠᱚᱫᱚ ᱠᱚ ᱫᱤᱥᱟᱹ ᱟᱠᱟᱫᱟ᱾ ᱮᱱ ᱨᱮᱦᱚᱸ ᱱᱟᱦᱟᱜ ᱢᱟᱹᱱᱢᱤ ᱠᱚᱣᱟᱜ ᱞᱟᱠᱪᱟᱨ ᱟᱨ ᱫᱷᱚᱨᱚᱢ ᱨᱮᱱᱟᱜ ᱱᱟᱜᱟᱢ ᱨᱮ ᱢᱤᱛᱷ ᱥᱮ ᱠᱚᱞᱯᱚ ᱠᱟᱹᱦᱱᱤ ᱢᱮᱱᱮᱫ ᱥᱮᱫᱟᱭ ᱨᱮᱭᱟᱜ ᱢᱟᱨᱮᱱ ᱠᱟᱹᱦᱱᱤ ᱠᱩᱫᱩᱢ, ᱵᱤᱱᱛᱤ ᱵᱟᱠᱷᱮᱬ ᱟᱨ ᱥᱮᱨᱮᱧ ᱫᱩᱨᱟᱹᱝ ᱠᱚᱨᱮᱱᱟᱜ ᱜᱚᱱᱚᱝ ᱫᱚ ᱚᱢᱟᱱᱛᱤ ᱵᱟᱝ ᱜᱟᱱᱚᱜᱼᱟ᱾ ᱚᱱᱠᱟ ᱞᱮᱠᱟᱛᱮ ᱥᱟᱱᱛᱟᱲ ᱠᱚᱣᱟᱜ ᱱᱟᱜᱟᱢ ᱛᱚᱞᱟᱥ ᱨᱮ ᱢᱤᱛᱷ ᱢᱮᱱᱮᱫ ᱥᱮᱫᱟᱭ ᱢᱟᱨᱮᱱ ᱠᱟᱹᱦᱱᱤ, ᱵᱤᱱᱛᱤ ᱵᱟᱠᱷᱮᱬ, ᱢᱟᱱᱛᱟᱨ ᱡᱷᱟᱹᱨᱱᱤ ᱠᱚᱨᱮᱱᱟᱜ ᱜᱚᱱᱚᱝ ᱫᱚ ᱵᱟᱝᱵᱚᱱ ᱫᱮᱭᱟ ᱜᱤᱰᱤ ᱫᱟᱲᱮᱭᱟᱜᱼᱟ᱾ ᱱᱚᱣᱟ ᱠᱚᱨᱮ ᱠᱷᱚᱱ ᱜᱮ ᱱᱟᱜᱟᱢᱤᱭᱟᱹ ᱠᱚ ᱦᱩᱸᱥᱤᱭᱟᱹᱨ ᱥᱮᱞᱮᱫ ᱥᱟᱬᱮᱥᱤᱭᱟᱱ ᱦᱚᱨᱟᱛᱮ ᱥᱟᱱᱛᱟᱲ ᱠᱚᱣᱟᱜ ᱥᱮᱫᱟᱭ ᱢᱟᱨᱮ ᱵᱤᱫᱟᱹᱞ ᱨᱮᱭᱟᱜ ᱪᱤᱛᱟᱹᱨ ᱠᱚ ᱞᱩᱲᱜᱟᱹᱣ ᱚᱰᱚᱠ ᱫᱟᱲᱮᱭᱟᱜᱼᱟ᱾ ᱥᱟᱱᱛᱟᱲ ᱠᱚᱣᱟᱜ ᱱᱟᱜᱟᱢ ᱛᱚᱞᱟᱥ ᱨᱮ ᱢᱤᱛᱷ ᱨᱮᱭᱟᱜ ᱜᱚᱱᱚᱝ, ᱱᱚᱣᱟ ᱥᱟᱛᱟᱢ ᱵᱟᱵᱚᱛ ᱛᱮ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱠᱟᱱᱟᱭᱞᱟᱞ ᱦᱟᱸᱥᱫᱟ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱚᱭᱛᱨᱤ ᱪᱮᱱᱮᱞ ᱨᱮ ᱛᱤᱠᱤᱱ 12:30 ᱵᱟᱡᱟᱜ ᱠᱷᱚᱱ 1 ᱵᱟᱡᱟᱜ ᱦᱟᱹᱵᱤᱡ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱟᱨ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱡᱚᱭᱚᱱᱛᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱠᱩᱱᱟᱹᱢᱤ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱨᱟᱢᱠᱨᱤᱥᱱᱚ ᱢᱩᱨᱢᱩ ᱟᱨ ᱥᱟᱶᱛᱮᱱ ᱠᱚᱣᱟᱜ ᱥᱮᱨᱮᱧ ᱟᱨ ᱮ ᱥᱮᱨᱮᱧᱟ ᱠᱟᱹᱱᱩᱨᱟᱢ ᱥᱚᱨᱮᱱ᱾ ᱤᱱᱟᱹ ᱵᱮᱜᱚᱨ ᱟᱸᱡᱚᱢᱚᱜᱼᱟ ᱢᱳᱵᱟᱭᱤᱞ ᱵᱮᱵᱚᱦᱟᱨ ᱟᱨ ᱦᱚᱲ ᱡᱩᱣᱟᱹᱱ ᱠᱚ, ᱱᱚᱣᱟ ᱥᱟᱛᱟᱢ ᱵᱟᱵᱚᱛ ᱛᱮ ᱛᱷᱩᱛᱤ᱾ ᱛᱷᱩᱛᱤᱭᱟᱭ ᱯᱩᱨᱱᱮᱱᱫᱩ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱢᱚᱫᱷᱩᱥᱩᱫᱚᱱ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱤᱠᱟᱹᱨᱤᱭᱟᱹ ᱞᱟᱜᱽᱲᱮ ᱥᱮᱨᱮᱧ᱾ ᱥᱮᱨᱮᱧ ᱨᱮᱫᱚ ᱚᱧᱡᱚᱞᱤ ᱥᱚᱨᱮᱱ ᱟᱨ ᱦᱮᱢᱟᱱᱤ ᱦᱟᱸᱥᱫᱟ᱾ ᱢᱚᱫᱷᱩᱥᱩᱫᱚᱱ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱤᱠᱟᱹᱨᱤᱭᱟᱹ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱚᱧᱡᱚᱞᱤ ᱥᱚᱨᱮᱱ ᱟᱨ ᱦᱮᱢᱟᱱᱤ ᱦᱟᱸᱥᱫᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾